ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱝᱠᱟ ᱯᱮ ᱧᱮᱞᱤᱧ ᱠᱟᱱᱟ ᱤᱧ ᱱᱚᱝᱠᱟ, ᱟᱨ ᱯᱮ ᱦᱚᱲ ᱢᱮᱱᱟᱜ ᱞᱮᱭᱟ, ᱯᱮ ᱦᱚᱲ ᱞᱮ ᱪᱟᱞᱟᱜ ᱠᱟᱱᱟ᱾ ᱟᱨ ᱞᱟᱦᱟ ᱵᱞᱚᱜ ᱨᱮᱯᱮ ᱧᱮᱞ ᱞᱮᱫᱟ ᱡᱮ ᱟᱭᱢᱟ ᱫᱤᱱ ᱨᱮᱜᱮ ᱢᱤᱫᱴᱮᱱ ᱵᱞᱚᱜ ᱤᱧ ᱟᱯᱞᱳᱰ ᱞᱮᱫᱟ᱾ ᱟᱨ ᱚᱱᱟ ᱨᱮᱯᱮ ᱧᱮᱞ ᱞᱮᱫᱟ ᱡᱮ ᱠᱟᱹᱴᱤᱡ ᱠᱟᱹᱴᱤᱡ ᱡᱚᱱᱰᱨᱟ ᱫᱟᱨᱮ ᱛᱟᱦᱮᱸ ᱠᱟᱱᱟ᱾ ᱟᱨ ᱛᱮᱦᱮᱧ ᱫᱚᱧ ᱩᱫᱩᱜ ᱯᱮᱭᱟ ᱪᱮᱫᱠᱟ ᱡᱚᱱᱰᱨᱟ ᱫᱟᱨᱮ ᱞᱟᱹᱴᱩ ᱠᱟᱱᱟ ᱟᱨ ᱪᱮᱫᱠᱟ ᱥᱟᱦᱟᱨ ᱞᱮ ᱞᱟᱜᱟᱣᱟ ᱟᱨ ᱛᱤᱱᱟᱹᱜ ᱦᱚᱲ ᱞᱮ ᱪᱟᱞᱟᱜ ᱠᱟᱱᱟ, ᱧᱮᱞ ᱫᱟᱲᱮ ᱠᱟᱱᱟ ᱯᱮ᱾ ᱟᱨ ᱯᱩᱨᱟᱹ ᱞᱟᱹᱴᱩ ᱪᱟᱵᱟᱣ ᱠᱟᱱᱟ ᱡᱚᱱᱰᱨᱟ ᱫᱟᱨᱮ ᱱᱤᱛᱚᱜ ᱫᱚ᱾ ᱟᱨ ᱞᱟᱦᱟ ᱨᱚᱦᱚᱭᱟᱜ ᱫᱚ ᱠᱟᱡᱟᱠ ᱜᱮ ᱞᱟᱹᱴᱩ ᱠᱟᱱᱟ, ᱟᱨ ᱛᱟᱭᱱᱚᱢ ᱡᱮᱜᱩᱞᱟ ᱨᱚᱦᱚᱭ ᱤᱱᱟᱹ ᱯᱮ ᱧᱮᱞ ᱧᱟᱢ ᱮᱫᱟ, ᱤᱱᱟᱹ ᱠᱚ ᱛᱟᱭᱱᱚᱢ ᱠᱚ ᱨᱚᱦᱚᱭ ᱠᱟᱫᱟ, ᱛᱚ ᱱᱤᱭᱟᱹ ᱫᱚ ᱠᱟᱹᱴᱤᱡ ᱧᱚᱜ ᱜᱮᱭᱟ᱾ ᱟᱨ ᱟᱞᱮᱭᱟᱜ ᱦᱚᱸ ᱠᱟᱹᱴᱤᱡ ᱜᱮᱭᱟ, ᱛᱚ ᱚᱱᱟ ᱠᱚᱯᱮ ᱧᱮᱞᱟ ᱛᱮᱦᱮᱧ ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱞᱟᱦᱟ ᱥᱮᱫ ᱵᱚᱱ ᱧᱮᱞ ᱛᱮᱜᱮ ᱵᱚᱱ ᱛᱟᱦᱮᱱᱟ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ᱾ ᱧᱮᱞ ᱫᱟᱲᱮᱭᱟᱜ ᱠᱟᱱᱟ, ᱯᱩᱨᱟᱹ ᱦᱚᱸ ᱚᱱᱠᱟ ᱞᱮ ᱦᱮᱡ ᱠᱟᱱᱟᱞᱮ᱾ ᱟᱨ ᱤᱱᱟᱹ ᱯᱮ ᱧᱮᱞ ᱫᱟᱲᱮᱭᱟᱜᱼᱟ, ᱱᱤᱭᱟᱹ ᱠᱚ ᱡᱚᱱᱰᱨᱟ ᱨᱮᱜᱮ ᱱᱤᱛᱚᱜ ᱥᱟᱦᱟᱨ ᱞᱮ ᱞᱟᱜᱟᱣᱟ᱾ ᱟᱨ ᱱᱤᱭᱟᱹ ᱫᱚ ᱱᱚᱢᱞᱟ ᱨᱚᱦᱚᱭ ᱦᱩᱭ ᱞᱮᱱᱟ, ᱛᱟᱭᱱᱚᱢ ᱨᱚᱦᱚᱭ ᱦᱩᱭ ᱞᱮᱱᱟ, ᱚᱱᱟ ᱠᱷᱟᱹᱛᱤᱨ ᱛᱮᱜᱮ ᱢᱟᱱᱮ ᱛᱟᱭᱱᱚᱢ ᱠᱟᱱᱟ, ᱵᱟᱝ ᱫᱟᱲᱮᱣ ᱠᱟᱱᱟ ᱞᱟᱹᱴᱩ ᱫᱚ᱾ ᱚᱱᱠᱟ ᱯᱮ ᱧᱮᱞ ᱫᱟᱲᱮᱭᱟᱜᱼᱟ᱾ ᱟᱨ ᱱᱤᱭᱟᱹ ᱥᱟᱭᱤᱰ ᱯᱮ ᱧᱮᱞ ᱧᱟᱢᱟ, ᱱᱤᱭᱟᱹ ᱥᱟᱭᱤᱰ ᱜᱮ ᱚᱱᱟ ᱡᱮᱴᱟ ᱞᱟᱹᱴᱩ ᱧᱚᱜ ᱠᱟᱱᱟ, ᱛᱚ ᱱᱤᱭᱟᱹ ᱫᱚ ᱞᱟᱹᱴᱩ ᱧᱚᱜ ᱠᱟᱱᱟ, ᱛᱚ ᱱᱤᱭᱟᱹ ᱨᱮᱦᱚᱸ ᱫᱚ ᱢᱟᱱᱮ ᱠᱤᱪᱷᱩᱴᱟ ᱠᱟᱹᱢᱤ ᱢᱮᱱᱟᱜᱼᱟ, ᱛᱚ ᱩᱫᱩᱜ ᱯᱮᱭᱟᱹᱧ ᱚᱱᱟ ᱨᱮᱦᱚᱸ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱟᱨᱦᱚᱸ ᱚᱱᱠᱟ ᱥᱟᱦᱟᱨ ᱯᱮ ᱧᱮᱞ ᱫᱟᱲᱮᱭᱟᱜᱼᱟ᱾ ᱵᱤᱡᱚᱭ ᱥᱟᱦᱟᱨ ᱮ ᱩᱵ ᱫᱟ᱾ ᱥᱟᱦᱟᱨ ᱵᱚᱞᱛᱮ ᱩᱲᱤᱭᱟᱹ ᱥᱟᱦᱟᱨ ᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱫᱟᱱᱟ ᱫᱟᱱᱟ, ᱮᱠ ᱱᱟᱢᱵᱟᱨ ᱢᱟᱞ ᱠᱟᱱᱟ ᱵᱚᱞᱮ ᱞᱟᱹᱭ ᱫᱟᱠᱚ᱾ ᱟᱨ ᱱᱤᱭᱟᱹ ᱥᱟᱭᱤᱰ ᱯᱮ ᱧᱮᱞ ᱫᱟᱲᱮᱭᱟᱜᱼᱟ, ᱱᱤᱭᱟᱹ ᱥᱟᱭᱤᱰ ᱫᱚ ᱞᱟᱹᱴᱩ ᱧᱚᱜ ᱠᱟᱱᱟ ᱫᱟᱨᱮ, ᱟᱨ ᱦᱟᱱᱟ ᱥᱟᱭᱤᱰ ᱯᱮ ᱧᱮᱞᱟ, ᱦᱟᱱᱟ ᱥᱟᱭᱤᱰ ᱫᱚ ᱠᱟᱹᱴᱤᱡ ᱧᱚᱜ ᱜᱮᱭᱟ ᱟᱹᱰᱤ, ᱢᱤᱫ ᱵᱟᱨ ᱢᱤᱫ ᱵᱟᱨ, ᱟᱨ ᱜᱚᱡ ᱢᱚᱲᱟ ᱜᱚᱡ ᱢᱚᱲᱟ ᱧᱚᱜ ᱠᱟᱱᱟ᱾ ᱛᱚ ᱪᱮᱫ ᱯᱮ ᱢᱮᱱᱟ, ᱱᱤᱭᱟᱹ ᱫᱚ ᱱᱚᱢᱞᱟ ᱨᱚᱦᱚᱭ ᱠᱟᱨᱚᱱᱟᱜ ᱛᱮᱜᱮ ᱚᱱᱠᱟ ᱠᱟᱱᱟ᱾ ᱫᱮᱞᱟ᱾ ᱢᱚᱲᱟ ᱠᱟᱜ ᱞᱮᱜᱮ᱾ ᱪᱮᱫ ᱛᱮᱢ ᱢᱚᱲᱟᱣᱟ? ᱦᱚᱸ, ᱚᱱᱠᱟ ᱯᱮ ᱧᱮᱞ ᱫᱟᱲᱮᱭᱟᱜ ᱠᱟᱱᱟ, ᱥᱟᱨ ᱱᱤᱛᱚᱜ ᱞᱤᱧ ᱞᱟᱜᱟᱣᱟᱜ ᱠᱟᱱᱟ᱾ ᱱᱚᱛᱮ ᱨᱮᱫᱚ ᱟᱹᱰᱤ ᱢᱤᱫ ᱟᱯᱮ ᱧᱮᱞ ᱫᱟᱲᱮᱭᱟᱜ ᱠᱟᱱᱟ, ᱱᱤᱭᱟᱹ ᱫᱟᱨᱮ ᱞᱟᱹᱴᱩ ᱞᱟᱹᱜᱤᱫ ᱱᱚᱝᱠᱟ ᱩᱲᱤᱭᱟᱹ ᱥᱟᱦᱟᱨ ᱞᱤᱧ ᱢᱟᱨᱟᱣᱟᱜ ᱠᱟᱱᱟ᱾ ᱟᱨ ᱠᱟᱡᱟᱠ ᱜᱮ ᱠᱟᱹᱴᱤᱡ ᱜᱮᱭᱟ ᱫᱟᱨᱮ᱾ ᱯᱷᱟᱭᱱᱟᱞᱤ ᱦᱚᱸ ᱚᱱᱠᱟ ᱡᱚᱱᱰᱨᱟ ᱜᱚᱰᱟ ᱵᱷᱤᱛᱨᱤ ᱨᱮ ᱢᱮᱱᱟᱧᱟ᱾ ᱟᱨ ᱧᱮᱞ ᱫᱟᱲᱮᱭᱟᱜ ᱯᱮ, ᱦᱚᱸ ᱚᱱᱠᱟ ᱯᱩᱨᱟᱹ ᱡᱚᱱᱰᱨᱟ ᱦᱚᱸ ᱧᱮᱞ ᱯᱮ, ᱯᱩᱨᱟᱹ ᱦᱟᱱᱮ ᱡᱮᱴᱟ ᱦᱚᱭ ᱫᱟᱜ ᱪᱟᱞᱟᱣᱱᱟ, ᱚᱱᱟ ᱦᱚᱭ ᱫᱟᱜ ᱨᱮᱜᱮ ᱦᱚᱸ ᱚᱱᱠᱟ ᱠᱷᱚᱛᱤ ᱦᱩᱭ ᱠᱟᱱᱟ, ᱧᱮᱞ ᱫᱟᱲᱮᱭᱟᱜ ᱯᱮ᱾ ये सब क्या देखना पड़ रहा है? अच्छा है मैं अंधा हूँ। ᱟᱨ ᱱᱚᱝᱠᱟ ᱢᱤᱫ ᱢᱤᱫ ᱛᱮ ᱟᱨᱠᱤ ᱢᱤᱫᱴᱮᱡ ᱠᱟᱛᱮ ᱫᱟᱨᱮ ᱥᱟᱵ ᱠᱟᱛᱮ ᱛᱤᱸᱜᱩᱭ ᱫᱟᱞᱤᱧ᱾ ᱟᱨ ᱛᱤᱸᱜᱩ ᱠᱟᱛᱮ ᱱᱚᱝᱠᱟ ᱞᱤᱧ ᱞᱮᱵᱮᱫ ᱟᱜ ᱠᱟᱱᱟ ᱜᱚᱲᱟ ᱨᱮ, ᱡᱟᱛᱮ ᱚᱱᱟ ᱴᱟᱭᱤᱴᱚᱜ, ᱟᱨᱦᱚᱸ ᱟᱵᱟᱨ ᱛᱮ ᱡᱟᱛᱮ ᱢᱚᱡᱽ ᱜᱮ ᱦᱟᱨᱟ ᱫᱟᱲᱮᱭᱟᱜ ᱟᱨ ᱡᱟᱛᱮ ᱠᱮᱴᱮᱡ ᱫᱟᱲᱮᱭᱟᱜ᱾ ᱟᱨ ᱯᱩᱨᱟᱹ ᱦᱚᱭ ᱧᱟᱢ ᱠᱟᱫᱟ ᱟᱨ ᱱᱚᱝᱠᱟ ᱯᱩᱨᱟᱹ ᱜᱤᱛᱤᱡ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱞᱤᱧ ᱥᱚᱡᱷᱮᱭᱟᱜ ᱠᱟᱱᱟᱞᱤᱧ᱾ ᱟᱨ ᱧᱮᱞ ᱫᱟᱲᱮᱭᱟᱜ ᱯᱮ ᱚᱱᱠᱟ ᱯᱩᱨᱟᱹ ᱜᱤᱛᱤᱡ ᱠᱟᱱᱟ᱾ ᱟᱨ ᱪᱮᱫ ᱯᱮ ᱢᱮᱱᱟ ᱡᱮ ᱱᱤᱭᱟᱹ ᱫᱚ ᱯᱩᱨᱟᱹ ᱫᱩᱠᱷᱚ ᱨᱮᱱᱟᱜ ᱵᱤᱥᱚᱭ ᱠᱟᱱᱟ ᱞᱟᱹᱭᱛᱮ, ᱟᱨ ᱪᱮᱫ ᱤᱧ ᱞᱟᱹᱭᱟ ᱤᱧ ᱫᱚ᱾ ᱚᱱᱠᱟ ᱯᱮ ᱧᱮᱞ ᱫᱟᱲᱮᱭᱟᱜᱼᱟ, ᱡᱚᱱᱰᱨᱟ ᱜᱚᱰᱟ ᱵᱷᱤᱛᱨᱤ ᱨᱮ ᱢᱮᱱᱟᱜ ᱞᱤᱧᱟ ᱵᱟᱨ ᱦᱚᱲ, ᱟᱨ ᱢᱤᱫ ᱦᱚᱲ ᱫᱚ ᱦᱟᱱᱮ ᱦᱟᱱᱛᱮ ᱨᱮ ᱢᱮᱱᱟᱭᱟ, ᱟᱹᱰᱤ ᱵᱷᱤᱛᱨᱤ ᱨᱮ ᱵᱟᱭ ᱧᱮᱞ ᱧᱟᱢᱚᱜ ᱠᱟᱱᱟ᱾ ᱚᱱᱠᱟ ᱞᱤᱧ ᱞᱮᱵᱮᱫ ᱟᱜ ᱠᱟᱱᱟᱞᱤᱧ ᱥᱚᱡᱷᱮ ᱧᱚᱜ ᱠᱟᱛᱮ᱾ ᱵᱮᱠᱟᱜ ᱜᱮᱭᱟ ᱭᱟ᱾ ᱥᱚᱡᱷᱮᱜᱼᱟ ᱦᱟᱸᱜ᱾ ᱟᱨ ᱚᱱᱠᱟ ᱯᱮ ᱧᱮᱞ ᱫᱟᱲᱮᱭᱟᱜᱼᱟ, ᱚᱱᱠᱟ ᱜᱚᱲᱟ ᱜᱚᱲᱟ ᱞᱮᱵᱮᱫ ᱠᱟᱛᱮ ᱴᱟᱭᱤᱴ ᱦᱩᱭᱩᱜ ᱠᱟᱱᱟ, ᱡᱟᱛᱮ ᱥᱚᱡᱷᱮ ᱜᱮ ᱛᱟᱦᱮᱱ ᱢᱟ ᱟᱨ ᱡᱟᱛᱮ ᱢᱚᱡᱽ ᱜᱮ ᱡᱟᱛᱮ ᱡᱚ ᱠᱚᱜ ᱢᱟ᱾ ᱪᱮᱫ ᱯᱮ ᱢᱮᱱᱟ ᱵᱷᱟᱹᱭ, ᱜᱨᱤᱦᱚᱥᱛᱤ ᱦᱚᱲᱟᱜ ᱫᱚ ᱯᱩᱨᱟᱹ ᱱᱚᱠᱥᱟᱱ ᱦᱩᱭ ᱠᱟᱱᱟ᱾ ᱟᱨ ᱞᱟᱹᱭᱛᱮ ᱪᱮᱫ ᱤᱧ ᱞᱟᱹᱭᱟ, ᱧᱮᱞ ᱫᱟᱲᱮᱭᱟᱜ ᱠᱟᱱᱟ ᱯᱮ, ᱚᱱᱠᱟ ᱜᱮ ᱯᱩᱨᱟᱹ ᱦᱩᱭ ᱠᱟᱱᱟ ᱱᱚᱠᱥᱟᱱ᱾ ᱡᱚᱱᱰᱨᱟ ᱫᱟᱨᱮ ᱜᱤᱛᱤᱡ ᱪᱟᱵᱟᱣ ᱠᱟᱱᱟ ᱦᱚᱭ ᱫᱟᱜ ᱨᱮ, ᱧᱮᱞ ᱫᱟᱲᱮᱭᱟᱜ ᱠᱟᱱᱟ ᱯᱮ᱾ ᱛᱚ ᱱᱤᱭᱟᱹ ᱨᱮᱫᱚ ᱱᱤᱛᱚᱜ ᱫᱚ ᱡᱚ ᱦᱚᱸ ᱠᱚᱢ ᱡᱚᱜᱼᱟ, ᱯᱷᱚᱞᱚᱱ ᱦᱚᱸ ᱠᱚᱢᱮ ᱮᱢᱟ᱾ ᱟᱨ ᱦᱚᱭ ᱚᱱᱠᱟ ᱯᱮ ᱧᱮᱞ ᱧᱟᱢ ᱫᱟᱲᱮᱭᱟᱜ ᱠᱟᱱᱟ, ᱡᱚᱛᱚ ᱜᱤᱛᱤᱡ ᱪᱟᱵᱟᱣ ᱠᱟᱱᱟ᱾ ᱱᱤᱭᱟᱹ ᱫᱚ ᱛᱤᱸᱜᱩ ᱴᱷᱤᱠ ᱠᱟᱱᱟ, ᱱᱤᱭᱟᱹ ᱫᱚ ᱦᱮᱸ᱾ ᱟᱨ ᱚᱱᱠᱟ ᱯᱮ ᱧᱮᱞᱟ, ᱡᱩᱫᱤ ᱚᱱᱠᱟ ᱡᱩᱫᱤ ᱢᱚᱴᱟ ᱫᱟᱨᱮ ᱛᱟᱦᱮᱸ ᱞᱮᱱᱠᱷᱟᱱ, ᱱᱚᱝᱠᱟ ᱨᱮᱦᱮᱫ ᱛᱟᱦᱮᱸ ᱞᱮᱱᱠᱷᱟᱱ, ᱱᱚᱝᱠᱟ ᱢᱚᱴᱟ ᱫᱟᱨᱮ ᱟᱨ ᱨᱮᱦᱮᱫ ᱨᱮᱫᱚ ᱚᱱᱠᱟ ᱦᱚᱭ ᱫᱟᱜ ᱦᱚᱸ ᱵᱟᱭ ᱠᱮᱭᱟᱨᱟ᱾ ᱟᱨ ᱚᱱᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱫᱟᱨᱮ ᱮᱠᱟᱭ 101 ᱢᱚᱴᱟ ᱜᱮ ᱦᱩᱭ ᱠᱟᱱᱟ᱾ ᱟᱨ ᱱᱚᱝᱠᱟ ᱵᱟᱦᱟᱣ ᱠᱟᱱᱟ, ᱧᱮᱞ ᱫᱟᱲᱮᱭᱟᱜ ᱯᱮ, ᱱᱤᱝᱠᱟ ᱵᱟᱦᱟ ᱥᱚᱢᱚᱭ ᱜᱮ ᱱᱤᱭᱟᱹ ᱦᱚᱭ ᱫᱟᱜ ᱦᱮᱡ ᱠᱟᱛᱮ ᱯᱩᱨᱟᱹᱭ ᱩᱞᱴᱟᱹᱣ ᱪᱟᱵᱟᱣ ᱠᱟᱜᱼᱟ ᱱᱤᱭᱟᱹ ᱠᱚ ᱫᱟᱨᱮ, ᱯᱩᱨᱟᱹ ᱧᱮᱞ ᱫᱟᱲᱮᱭᱟᱜ ᱯᱮ᱾ ᱟᱨ ᱱᱚᱝᱠᱟ ᱜᱮ ᱩᱞᱴᱟᱹᱣ ᱠᱟᱛᱮ ᱜᱮ ᱢᱟᱱᱮ ᱯᱩᱨᱟᱹ ᱱᱚᱠᱥᱟᱱ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱟᱨ ᱪᱮᱫ ᱤᱧ ᱢᱮᱱᱟ ᱵᱷᱟᱹᱭ, ᱵᱩᱡᱷᱟᱹᱣ ᱯᱮ ᱧᱟᱢᱮᱫ ᱠᱟᱱ ᱜᱮᱭᱟ᱾ ᱱᱚᱝᱠᱟ ᱯᱷᱟᱭᱱᱟᱞᱤ ᱯᱮ ᱧᱮᱞᱮᱫ ᱞᱮᱭᱟ, ᱟᱞᱮ ᱱᱤᱛ ᱨᱮᱦᱚᱸ ᱡᱚᱱᱰᱨᱟ ᱜᱚᱰᱟ ᱨᱮᱜᱮ ᱢᱮᱱᱟᱜ ᱞᱮᱭᱟ᱾ ᱟᱨ ᱯᱩᱨᱟᱹ ᱯᱮ ᱧᱮᱞ ᱫᱟᱲᱮᱭᱟᱜ ᱠᱟᱱᱟ ᱡᱚᱱᱰᱨᱟ ᱛᱤᱱᱟᱹᱜ ᱞᱟᱹᱴᱩ ᱞᱟᱹᱴᱩ ᱫᱟᱨᱮ ᱠᱟᱱᱟ᱾ ᱟᱨ ᱟᱞᱮ ᱫᱚ ᱵᱟᱞᱮ ᱧᱮᱞ ᱴᱷᱤᱠᱚᱜ ᱠᱟᱱᱟ, ᱧᱩᱛ ᱧᱩᱛ ᱧᱮᱞᱚᱜ ᱠᱟᱱᱟ ᱮᱠᱫᱚᱢ ᱯᱩᱨᱟᱹ ᱛᱮ᱾ ᱧᱮᱞᱚᱜ ᱠᱟᱱ ᱜᱮᱭᱟ ᱵᱚᱱ ᱭᱟ? ᱦᱮᱸ, ᱚᱱᱠᱟ ᱧᱩᱛ ᱧᱩᱛ ᱧᱮᱞᱚᱜ ᱠᱟᱱᱟ᱾ ᱟᱨ ᱦᱚᱸᱜᱼᱚᱭ ᱯᱮ ᱧᱮᱞ ᱧᱟᱢ ᱮᱫᱟ, ᱯᱩᱨᱟᱹ ᱡᱚᱱᱰᱨᱟ ᱨᱟᱹᱯᱩᱫ ᱪᱟᱵᱟᱣ ᱠᱟᱱᱟ᱾ ᱚᱱᱟ ᱜᱮᱞᱮ ᱥᱚᱡᱷᱮᱭᱮᱫᱟ᱾ ᱱᱤᱭᱟᱹ ᱫᱚ ᱜᱚᱡ ᱩᱛᱟᱹᱨ ᱮᱱᱟ ᱯᱟᱥᱮᱡ᱾ ᱚᱱᱠᱟ ᱯᱮ ᱧᱮᱞ ᱫᱟᱲᱮᱭᱟᱜᱼᱟ, ᱯᱩᱨᱟᱹ ᱢᱟᱞᱯᱟᱴ ᱨᱟᱹᱯᱩᱫ ᱪᱟᱵᱟᱣ ᱠᱟᱱᱟ ᱡᱚᱱᱰᱨᱟ ᱫᱟᱨᱮ, ᱚᱱᱟ ᱦᱚᱭ ᱫᱟᱜ ᱛᱮ᱾ ᱟᱨᱦᱚᱸ ᱚᱱᱠᱟ ᱞᱮ ᱛᱤᱸᱜᱩ ᱞᱮ ᱪᱮᱥᱴᱟᱭᱮᱫᱟ, ᱢᱟᱱᱮ ᱵᱟᱝ ᱛᱤᱸᱜᱩᱜ ᱠᱟᱱᱟ, ᱛᱟᱦᱚᱸ ᱞᱮ ᱪᱮᱥᱴᱟᱭᱮᱫᱟ ᱯᱩᱨᱟᱹ ᱡᱟᱛᱮ ᱠᱤᱪᱷᱩ ᱵᱟᱧᱪᱟᱣ ᱫᱟᱲᱮᱭᱟᱜ᱾ ᱧᱮᱞ ᱫᱟᱲᱮᱭᱟᱜ ᱠᱟᱱᱟ ᱯᱮ, ᱟᱨ ᱯᱩᱨᱟᱹ ᱩᱫᱽᱜᱟᱹᱨ ᱠᱟᱱᱟ, ᱯᱩᱨᱟᱹ ᱜᱚᱨᱚᱢ ᱠᱟᱱᱟ᱾ ᱧᱮᱞᱮᱧ ᱠᱟᱱᱟ ᱯᱮ, ᱯᱩᱨᱟᱹ ᱜᱟᱨᱢᱟᱣ ᱪᱟᱵᱟᱣ ᱠᱟᱹᱱᱟᱹᱧ᱾ ᱟᱨ ᱚᱱᱠᱟ ᱯᱮ ᱧᱮᱞ ᱮᱫᱟ, ᱡᱚᱱᱰᱨᱟ ᱫᱟᱨᱮ ᱯᱩᱨᱟᱹ ᱵᱮᱠᱟ ᱪᱟᱵᱟᱣ ᱠᱟᱱᱟ, ᱨᱟᱹᱯᱩᱫ ᱚᱵᱚᱥᱛᱟ᱾ ᱟᱨ ᱱᱚᱝᱠᱟ ᱥᱚᱡᱷᱮᱭ ᱫᱟᱞᱮ᱾ ᱛᱟᱦᱮᱱᱟ᱾ ᱨᱟᱹᱯᱩᱫ ᱪᱟᱵᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱯᱷᱚᱞ ᱦᱩᱭ ᱠᱟᱱᱟ, ᱯᱷᱚᱞ ᱡᱟᱱᱟᱢ ᱠᱟᱱᱟ᱾ ᱟᱨ ᱯᱷᱚᱞ ᱡᱟᱱᱟᱢ ᱠᱟᱛᱮ ᱱᱚᱝᱠᱟ ᱨᱟᱹᱯᱩᱫ ᱞᱮᱱᱟ, ᱵᱮᱠᱟ ᱞᱮᱱᱟ ᱫᱟᱨᱮ ᱦᱚᱭ ᱫᱟᱜ ᱛᱮ᱾ ᱚᱱᱠᱟ ᱞᱮ ᱥᱚᱡᱷᱮᱭᱮᱫᱟ᱾ ᱟᱨ ᱠᱚᱢᱮᱱᱴ ᱨᱮᱯᱮ ᱞᱟᱹᱭ ᱛᱟᱵᱚᱱᱟ ᱚᱠᱚᱭ ᱠᱚ ᱚᱠᱟ ᱥᱮᱫ ᱦᱚᱭ ᱫᱟᱜ ᱪᱟᱞᱟᱣ ᱞᱮᱱᱟ ᱟᱨ ᱪᱮᱫᱠᱟ ᱚᱲᱟᱜ ᱫᱩᱣᱟᱹᱨ ᱠᱚ ᱨᱟᱹᱯᱩᱫ ᱵᱟᱲᱟᱭᱮᱱ ᱛᱟᱯᱮᱭᱟ ᱟᱯᱮ ᱠᱚᱣᱟᱜ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱱᱮ ᱜᱨᱤᱦᱚᱥᱛᱷᱤ ᱦᱚᱲᱟᱜ ᱫᱚ ᱞᱚᱥᱮ ᱞᱚᱥ᱾ ᱟᱨ ᱱᱤᱭᱟᱹ ᱫᱚ ᱟᱹᱰᱤ ᱫᱩᱠᱷᱚ ᱨᱮᱱᱟᱜ ᱠᱟᱛᱷᱟ ᱠᱟᱱᱟ ᱟᱨ ᱫᱟᱭᱟ ᱨᱮᱱᱟᱜ ᱠᱟᱛᱷᱟ ᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱱᱰᱨᱟ ᱨᱟᱹᱯᱩᱫ ᱪᱟᱵᱟᱣ ᱠᱟᱱᱟ ᱫᱟᱨᱮ ᱠᱚ᱾ ᱟᱨ ᱪᱮᱫ ᱤᱧ ᱢᱮᱱᱟ ᱵᱷᱟᱹᱭ, ᱧᱮᱞ ᱫᱟᱲᱮᱭᱟᱜ ᱠᱟᱱᱟ ᱯᱮ, ᱟᱯᱮ ᱜᱮ ᱱᱤᱡᱮᱨ ᱢᱮᱫ ᱛᱮᱯᱮ ᱧᱮᱞ ᱫᱟᱲᱮᱭᱟᱜ ᱠᱟᱱᱟ᱾ ᱠᱚᱢᱮᱱᱴ ᱨᱮᱯᱮ ᱞᱟᱹᱭ ᱛᱟᱵᱚᱱᱟ ᱱᱤᱭᱟᱹ ᱠᱚ ᱦᱩᱭᱩᱜᱼᱟ ᱥᱮ ᱵᱟᱝ ᱫᱟᱨᱮ ᱠᱚ᱾ ᱟᱨ ᱢᱚᱱᱮ ᱢᱟ ᱵᱟᱝ ᱦᱩᱭᱩᱜ ᱠᱟᱱ, ᱡᱮᱵᱷᱟᱵᱮ ᱜᱤᱛᱤᱡ ᱠᱟᱱᱟ, ᱨᱟᱹᱯᱩᱫ ᱠᱟᱱᱟ᱾ ᱯᱩᱨᱟᱹ ᱢᱟᱞᱯᱟᱴ᱾ ᱯᱷᱟᱭᱱᱟᱞᱤ ᱧᱮᱞ ᱠᱮᱫᱟ ᱯᱮ, ᱱᱚᱜᱼᱚᱭ ᱱᱤᱭᱟᱹ ᱡᱚᱱᱰᱨᱟ ᱜᱚᱰᱟ ᱨᱮᱜᱮ, ᱢᱟᱱᱮ ᱚᱱᱟ ᱦᱚᱭ ᱫᱟᱜ ᱠᱟᱨᱚᱱᱟᱜ ᱛᱮᱜᱮ, ᱢᱟᱱᱮ ᱡᱚᱱᱰᱨᱟ ᱜᱤᱛᱤᱡ ᱞᱮᱱᱟ ᱟᱨ ᱱᱤᱭᱟᱹ ᱜᱚᱰᱟ ᱨᱮᱱᱟᱜ ᱜᱮᱞᱮ ᱥᱚᱡᱷᱮ ᱠᱮᱫᱟ᱾ ᱟᱨ ᱥᱚᱡᱷᱮ ᱠᱟᱛᱮ ᱱᱤᱭᱟᱹ ᱟᱲᱮ ᱯᱮ ᱧᱮᱞᱟ, ᱱᱤᱭᱟᱹ ᱟᱲᱮ ᱫᱚ ᱫᱤᱠᱩᱣᱟᱜ ᱠᱟᱱᱟ ᱟᱨ ᱱᱤᱭᱟᱹ ᱠᱚᱫᱚ ᱟᱞᱮᱭᱟᱜ ᱠᱟᱱᱟ᱾ ᱛᱚ ᱱᱤᱭᱟᱹ ᱜᱚᱴᱟ ᱧᱮᱞ ᱠᱮᱫᱟ ᱯᱮ ᱪᱮᱫᱠᱟ ᱞᱮ ᱥᱚᱡᱷᱮ ᱠᱮᱫᱟ ᱞᱮ ᱡᱚᱱᱰᱨᱟ ᱫᱟᱨᱮ᱾ ᱟᱨ ᱥᱚᱡᱷᱮ ᱫᱚ ᱢᱩᱪᱟᱹᱫ ᱮᱱᱟ ᱟᱨ ᱪᱟᱵᱟᱭᱮᱱᱟ᱾ ᱟᱨ ᱱᱤᱛᱚᱜ ᱫᱚ ᱱᱤᱛᱚᱜ ᱚᱲᱟᱜ ᱞᱮ ᱪᱟᱞᱟᱜᱼᱟ᱾ ᱧᱮᱞ ᱫᱟᱲᱮᱭᱟᱜᱼᱟ ᱯᱮ, ᱱᱚᱝᱠᱟ ᱯᱮ ᱧᱮᱞ ᱮᱫᱟ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱨ ᱦᱟᱹᱱᱤ ᱞᱟᱦᱟ ᱨᱮᱯᱮ ᱧᱮᱞ ᱫᱟᱲᱮᱭᱟᱭ ᱠᱟᱱᱟ, ᱩᱱᱤ ᱦᱚᱸ ᱢᱤᱫ ᱦᱚᱲ ᱠᱟᱹᱢᱤ ᱦᱚᱲ ᱠᱟᱱ ᱜᱮᱭᱟ ᱟᱞᱮ ᱨᱮᱱ ᱜᱮ᱾ ᱛᱚ ᱱᱚᱝᱠᱟ ᱠᱟᱹᱢᱤ ᱥᱟᱹᱛ ᱠᱟᱛᱮ ᱞᱮ ᱱᱤᱛᱚᱜ ᱚᱲᱟᱜ ᱞᱮ ᱨᱩᱣᱟᱹᱲᱚᱜ ᱠᱟᱱᱟ᱾ ᱟᱨ ᱡᱚᱱᱰᱨᱟ ᱫᱟᱨᱮ ᱢᱟᱯᱮ ᱧᱮᱞ ᱠᱮᱫ ᱜᱮᱭᱟ, ᱟᱨ ᱯᱩᱨᱟᱹ ᱱᱚᱝᱠᱟ ᱛᱮ ᱪᱟᱞᱟᱜ ᱠᱟᱱᱟᱞᱮ᱾ ᱟᱨ ᱱᱩᱭ ᱯᱮ ᱧᱮᱞᱮ ᱠᱟᱱᱟ, ᱱᱩᱭ ᱵᱤᱡᱚᱭ ᱦᱚᱸ ᱧᱮᱞᱮ ᱠᱟᱱᱟ ᱯᱮ, ᱯᱩᱨᱟᱹ ᱠᱟᱹᱢᱤ ᱞᱟᱸᱜᱟ ᱩᱛᱟᱹᱨ ᱠᱟᱱᱟᱭ᱾ ᱟᱨ ᱡᱚᱱᱰᱨᱟ ᱫᱟᱨᱮ ᱦᱚᱸ ᱚᱱᱠᱟ ᱜᱩᱲᱫᱟᱹᱣ ᱞᱮᱱᱟ, ᱟᱨ ᱜᱩᱲᱫᱟᱹᱣ ᱵᱟᱲᱟ ᱠᱟᱛᱮ ᱦᱚᱸᱜᱼᱚᱭ ᱡᱟ ᱯᱮ ᱧᱮᱞ ᱧᱟᱢ ᱮᱫᱟ ᱨᱟᱹᱯᱩᱫ ᱠᱟᱱᱟ, ᱚᱱᱟ ᱠᱚᱜᱮ ᱱᱚᱝᱠᱟ ᱵᱚᱥᱛᱟ ᱨᱮᱞᱮ ᱥᱟᱢᱟᱣ ᱠᱟᱫᱟ᱾ ᱟᱨ ᱵᱚᱥᱛᱟ ᱨᱮ ᱥᱟᱢᱟᱣ ᱠᱟᱛᱮ ᱜᱮ ᱚᱲᱟᱜ ᱞᱮ ᱤᱫᱤᱭᱮᱫᱟ᱾ ᱟᱨ ᱚᱲᱟᱜ ᱤᱫᱤ ᱠᱟᱛᱮ ᱜᱮ ᱰᱟᱝᱨᱟ ᱞᱮ ᱮᱢᱟ ᱠᱚᱣᱟ, ᱰᱟᱝᱨᱟ ᱜᱮᱠᱚ ᱡᱚᱢᱟ ᱱᱤᱛᱚᱜ ᱫᱚ᱾ ᱪᱮᱫᱟᱜ ᱪᱚ ᱚᱱᱟ ᱦᱚᱭ ᱫᱟᱜ ᱛᱮᱜᱮ ᱟᱭᱢᱟ ᱠᱷᱚᱛᱤ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱟᱨ ᱪᱮᱫ ᱯᱮ ᱢᱮᱱᱟ, ᱱᱤᱭᱟᱹ ᱫᱚ ᱩᱯᱚᱨ ᱵᱟᱞᱟᱣᱟᱜ ᱠᱟᱹᱢᱤ ᱠᱟᱱ ᱜᱮᱭᱟ, ᱟᱨ ᱪᱮᱫ ᱯᱮ ᱢᱮᱱᱟ᱾ ᱛᱚ ᱴᱷᱤᱠ ᱜᱮᱭᱟ, ᱱᱚᱝᱠᱟ ᱜᱮ ᱟᱨᱦᱚᱸ ᱟᱹᱞᱤᱧᱟᱜ ᱵᱞᱚᱜ ᱧᱮᱞ ᱞᱟᱹᱜᱤᱫ ᱟᱹᱞᱤᱧ ᱧᱮᱞ ᱫᱟᱯᱮ ᱱᱤᱭᱟᱹᱴᱟᱜ ᱡᱚᱱᱰᱨᱟ ᱫᱚ ᱱᱚᱝᱠᱟ ᱯᱩᱨᱟᱹ ᱴᱷᱮᱡ ᱠᱟᱱᱟ᱾ ᱟᱨ ᱱᱤᱭᱟᱹ ᱡᱚᱱᱰᱨᱟ ᱫᱚᱯᱮ ᱧᱮᱞᱟ ᱦᱚᱸ ᱚᱱᱠᱟ ᱨᱚᱦᱚᱲᱚᱜ ᱠᱟᱱᱟ ᱯᱩᱨᱟᱹ᱾ ᱟᱨ ᱟᱞᱮ ᱫᱚ ᱱᱚᱝᱠᱟ ᱪᱚᱴ ᱨᱮᱞᱮ ᱫᱮᱡ ᱠᱟᱱᱟ, ᱪᱚᱴ ᱨᱮ ᱫᱮᱡ ᱠᱟᱛᱮ ᱤᱧ ᱠᱮᱢᱨᱟᱭᱮᱫᱟ᱾ ᱟᱨ ᱚᱱᱠᱟᱧ ᱫᱮᱡᱚᱜ ᱠᱟᱱᱟ, ᱤᱫᱤ ᱵᱟᱵᱟ᱾ ᱚᱸᱰᱮ ᱵᱤᱡᱚᱭ ᱯᱮ ᱧᱮᱞᱮ ᱠᱟᱱᱟ, ᱱᱩᱭ ᱠᱟᱱ ᱜᱮᱭᱟ ᱡᱚᱱᱰᱨᱟ ᱨᱤᱱᱤᱡ ᱢᱟᱹᱞᱤᱠ ᱫᱚ᱾ ᱦᱳᱭ ᱯᱮ ᱧᱮᱞ ᱫᱟᱲᱮᱭᱟᱭ ᱠᱟᱱᱟ᱾ ᱟᱨ ᱦᱚᱸᱜᱼᱚᱭ ᱱᱤᱭᱟᱹ ᱡᱚᱱᱰᱨᱟ ᱯᱮ ᱧᱮᱞ ᱮᱫᱟ, ᱯᱩᱨᱟᱹ ᱱᱤᱭᱟᱹ ᱜᱚᱴᱟ ᱨᱚᱦᱚᱭ ᱠᱟᱫᱟᱭ ᱱᱚᱸᱰᱮ ᱠᱷᱚᱱ ᱦᱟᱸᱰᱮ ᱫᱷᱟᱹᱨᱤᱡ᱾ ᱱᱤᱭᱟᱹ ᱦᱚᱸᱯᱮ ᱧᱮᱞ ᱫᱟᱲᱮᱭᱟᱜ ᱠᱟᱱᱟ ᱯᱩᱨᱟᱹ ᱨᱚᱦᱚᱲ᱾ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧ ᱥᱟᱶ ᱨᱮ ᱛᱟᱦᱮᱱ ᱯᱮ, ᱟᱹᱞᱤᱧ ᱥᱟᱯᱳᱨᱴ ᱨᱮ ᱛᱟᱦᱮᱱ ᱯᱮ᱾ ᱱᱚᱝᱠᱟ ᱟᱨᱦᱚᱸ ᱱᱟᱣᱟ ᱵᱞᱚᱜ ᱱᱤᱭᱮ ᱛᱮ ᱦᱮᱡ ᱥᱮᱴᱮᱨᱚᱜᱼᱟ ᱟᱯᱮ ᱠᱚ ᱛᱟᱞᱟᱨᱮ᱾